ᱢᱟᱱᱮ ᱯᱨᱚᱠᱨᱤᱛᱤ ᱨᱮᱱᱟᱜ ᱵᱮᱞᱮᱱᱥ ᱟᱫᱚᱜ ᱠᱟᱱᱟ, ᱥᱚᱢᱚᱭ ᱨᱮ ᱵᱟᱭ ᱡᱟᱹᱲᱤᱭᱮᱫᱟ᱾ ᱫᱤᱠᱩ ᱠᱚ ᱢᱮᱱᱫᱟ, "ᱮᱠᱴᱤ ᱜᱟᱪᱷ, ᱮᱠ ᱜᱟᱪᱷ, ᱮᱠ ᱯᱨᱟᱱ, ᱜᱟᱪᱷ ᱞᱟᱜᱟᱭᱮ, ᱯᱨᱟᱱ ᱵᱟᱪᱟᱭᱮ", ᱦᱟᱦᱟᱠᱟᱨ ᱪᱷᱩᱴᱟᱹᱣ ᱮᱱᱟ᱾ ᱢᱮᱱᱠᱷᱟᱱ ᱟᱵᱚ ᱫᱚ ᱵᱤᱨ ᱫᱤᱥᱚᱢ ᱢᱟ ᱞᱤᱴᱟᱹᱭ ᱡᱤᱭᱟᱹᱞᱮᱫ ᱜᱮ, ᱛᱟᱦᱞᱮ ᱚᱱᱟ ᱫᱟᱨᱮ ᱵᱚᱸᱜᱟ ᱠᱟᱱᱟ ᱠᱚ, ᱢᱮᱱᱟᱜ ᱠᱚᱣᱟ᱾ ᱞᱤᱴᱟᱹ ᱥᱩᱠᱨᱤ ᱦᱚᱵᱚᱨ ᱠᱟᱛᱮ, ᱵᱟᱭᱫᱟ ᱢᱮᱨᱚᱢ ᱛᱤᱭᱟᱹᱜ ᱠᱟᱛᱮ, ᱰᱟᱞᱟ ᱪᱟᱣᱞᱮ ᱫᱤᱯᱤᱞ ᱠᱟᱛᱮ, ᱠᱷᱩᱞᱤ ᱯᱟᱹᱣᱨᱟᱹ ᱥᱟᱹᱜᱩᱱ ᱥᱩᱯᱟᱹᱨᱤ ᱴᱮᱣᱮᱧ ᱠᱟᱛᱮ, ᱫᱷᱚᱨᱚᱢ ᱯᱟᱸᱡᱟᱧ ᱪᱟ ᱵᱟᱦᱨᱮ ᱨᱤᱞᱳ ᱨᱮ ᱨᱤᱞᱳ, ᱡᱟ ᱜᱚᱸᱥᱟᱭ ᱥᱟᱹᱨᱤᱞᱳ ᱨᱮ ᱨᱤᱞᱳ᱾ ᱜᱚᱸᱥᱟᱭ ᱫᱚ ᱴᱷᱟᱹᱠᱩᱨ ᱠᱟᱱᱟᱭ᱾ ᱟᱛᱱᱟᱜ ᱥᱟᱠᱟᱢ ᱨᱮ ᱠᱟᱛᱷᱟ ᱮᱲᱮᱭᱮᱱ ᱛᱟᱭ, ᱮᱲᱮ ᱟᱛᱱᱟᱜ᱾ ᱚᱱᱟ ᱯᱚᱨᱮ ᱠᱚ ᱪᱟᱞᱟᱣ, ᱛᱮᱨᱮᱞ ᱵᱩᱴᱟᱹ ᱠᱚ ᱪᱟᱞᱟᱣᱱᱟ, ᱟᱪᱟᱨ ᱵᱤᱪᱟᱹᱨ ᱠᱮᱫᱟ, ᱠᱟᱛᱷᱟ ᱮᱲᱮᱭᱮᱱᱟ, ᱠᱟᱛᱷᱟ ᱞᱮᱯᱷᱮᱡ ᱮᱱᱟ, ᱞᱮᱯᱷᱮᱡ ᱛᱮᱨᱮᱞ᱾ ᱚᱱᱟ ᱠᱟᱛᱮ ᱱᱩᱠᱩ ᱵᱟᱲᱮ ᱵᱩᱴᱟᱹ ᱠᱚ ᱪᱟᱞᱟᱣᱱᱟ, ᱠᱟᱛᱷᱟ ᱯᱮᱴᱮᱨ ᱮᱱᱟ, ᱯᱮᱴᱮᱨ ᱵᱟᱲᱮ᱾ ᱵᱟᱭ ᱞᱟᱹᱭ, ᱴᱷᱟᱹᱠᱩᱨᱟᱜ ᱥᱚᱱᱫᱷᱟᱱ ᱵᱟᱭ ᱞᱟᱹᱭ ᱫᱟᱲᱮᱭᱟᱫᱟ᱾ ᱢᱟᱹᱱᱢᱤᱭᱟᱜ ᱢᱚᱱᱱᱟ ᱜᱚᱱᱱᱟ ᱡᱤᱣᱤ ᱨᱮᱱᱟᱜ ᱱᱮᱢᱟᱪᱟᱨ ᱵᱟᱭ ᱞᱟᱹᱭ ᱫᱟᱲᱮᱭᱟᱫᱟ, ᱵᱷᱮᱫ ᱵᱟᱭ ᱵᱷᱟঙᱟᱣ ᱞᱮᱫᱟ᱾ ᱦᱮᱸᱥᱟᱜ ᱵᱩᱴᱟᱹ ᱠᱚ ᱪᱟᱞᱟᱣᱱᱟ, ᱦᱮᱸᱥᱟᱜ ᱨᱮᱱᱟᱜ ᱫᱟᱨᱮ ᱦᱚᱨᱮ ᱞᱟᱹᱭ ᱠᱮᱫᱟ, ᱵᱟᱭ ᱞᱟᱹᱭ ᱫᱟᱲᱮᱭᱟᱫᱟ᱾ ᱢᱟᱛᱠᱚᱢ ᱵᱩᱴᱟᱹ ᱠᱚ ᱪᱟᱞᱟᱣᱱᱟ, ᱢᱟᱛᱠᱚᱢ ᱠᱟᱛᱷᱟᱭ ᱞᱟᱹᱭ ᱞᱮᱫ ᱜᱮᱭᱟ, ᱭᱩ ᱠᱟᱱᱟᱭ, ᱠᱟᱛᱷᱟ ᱜᱮᱡᱮᱨ ᱮᱱᱟ᱾ ᱠᱷᱚᱫᱮ ᱢᱟᱛᱠᱚᱢ᱾ ᱥᱟᱨᱡᱚᱢ ᱵᱩᱴᱟᱹ ᱠᱚ ᱥᱮᱱ ᱮᱱᱟ, ᱠᱟᱛᱷᱟ ᱜᱚᱴᱟᱭᱮᱱ ᱛᱟᱠᱚᱣᱟ, ᱱᱩᱭ ᱜᱮ ᱴᱷᱟᱹᱠᱩᱨ ᱠᱟᱱᱟᱭ᱾ ᱞᱟᱭ ᱞᱟᱠᱷ ᱢᱟᱹᱱᱢᱤ 2.5 ᱦᱟᱛ ᱠᱟᱱᱟᱭ᱾ ᱟᱯ ᱧᱟᱢ ᱵᱮᱸᱡᱟ, ᱦᱩᱛᱩᱢ ᱧᱟᱢ ᱵᱚᱰᱟ, ᱱᱟᱲᱠᱟ ᱧᱟᱢ ᱪᱮᱰᱮ, ᱡᱟᱹᱛᱤ ᱠᱤᱱ ᱛᱤᱨᱭᱳ᱾ ᱱᱚᱣᱟ ᱦᱩᱭᱩᱜ ᱠᱟᱱᱟ ᱟᱵᱚ ᱫᱷᱚᱨᱚᱢ ᱨᱮᱱᱟᱜ ᱢᱩᱞ ᱠᱟᱛᱷᱟ ᱠᱟᱱᱟ᱾ ᱮᱱᱠᱷᱟᱱ ᱫᱚ ᱡᱚᱠᱷᱚᱱ ᱢᱟᱱᱮ ᱯᱨᱚᱠᱨᱤᱛᱤ ᱨᱮᱱᱟᱜ ᱵᱮᱞᱮᱱᱥ ᱟᱫᱚᱜ ᱠᱟᱱᱟ, ᱥᱚᱢᱚᱭ ᱨᱮ ᱵᱟᱭ ᱡᱟᱹᱲᱤᱭᱮᱫᱟ᱾ ᱫᱤᱠᱩ ᱠᱚ ᱢᱮᱱᱫᱟ, "ᱮᱠᱴᱤ ᱜᱟᱪᱷ, ᱮᱠ ᱜᱟᱪᱷ, ᱮᱠ ᱯᱨᱟᱱ, ᱜᱟᱪᱷ ᱞᱟᱜᱟᱭᱮ, ᱯᱨᱟᱱ ᱵᱟᱪᱟᱭᱮ", ᱦᱟᱦᱟᱠᱟᱨ ᱪᱷᱩᱴᱟᱹᱣ ᱮᱱᱟ᱾ ᱢᱮᱱᱠᱷᱟᱱ ᱟᱵᱚ ᱫᱚ ᱵᱤᱨ ᱫᱤᱥᱚᱢ ᱢᱟ ᱞᱤᱴᱟᱹᱭ ᱡᱤᱭᱟᱹᱞᱮᱫ ᱜᱮ, ᱛᱟᱦᱞᱮ ᱚᱱᱟ ᱫᱟᱨᱮ ᱵᱚᱸᱜᱟ ᱠᱟᱱᱟ ᱠᱚ, ᱢᱮᱱᱟᱜ ᱠᱚᱣᱟ᱾ ᱛᱟᱦᱞᱮ ᱞᱤᱴᱟᱹ ᱥᱩᱠᱨᱤ ᱦᱚᱵᱚᱨ ᱠᱟᱛᱮ, ᱵᱟᱭᱫᱟ ᱢᱮᱨᱚᱢ ᱛᱤᱭᱟᱹᱜ ᱠᱟᱛᱮ, ᱰᱟᱞᱟ ᱪᱟᱣᱞᱮ ᱫᱤᱯᱤᱞ ᱠᱟᱛᱮ, ᱠᱷᱩᱞᱤ ᱯᱟᱹᱣᱨᱟᱹ ᱥᱟᱹᱜᱩᱱ ᱥᱩᱯᱟᱹᱨᱤ ᱴᱮᱣᱮᱧ ᱠᱟᱛᱮ, ᱫᱷᱚᱨᱚᱢ ᱯᱟᱸᱡᱟᱧ ᱪᱟ ᱵᱟᱦᱨᱮᱱ, ᱥᱟᱹᱨᱤᱞᱳ ᱨᱮ ᱨᱤᱞᱳ, ᱡᱟ ᱜᱚᱸᱥᱟᱭ ᱥᱟᱹᱨᱤᱞᱳ ᱨᱮ ᱨᱤᱞᱳ᱾ ᱜᱚᱸᱥᱟᱭ ᱫᱚ ᱴᱷᱟᱹᱠᱩᱨ ᱠᱟᱱᱟᱭ᱾ ᱟᱵᱚ ᱛᱤᱱᱟᱹᱜ ᱟᱵᱚᱣᱟᱜ ᱵᱟᱸᱠᱷᱮᱲ ᱢᱮᱱᱟᱜ ᱛᱟᱵᱚᱱ ᱫᱚ, ᱡᱷᱚᱛᱚ ᱵᱟᱸᱠᱷᱮᱲ ᱨᱮᱜᱮ ᱴᱷᱟᱹᱠᱩᱨ ᱫᱚ ᱵᱟᱵᱚᱱ ᱥᱮᱵᱟ ᱫᱟᱲᱮᱭᱟᱭ ᱨᱮᱦᱚᱸ, ᱴᱷᱟᱹᱠᱩᱨᱟᱜ ᱠᱟᱛᱷᱟ ᱟᱵᱚ ᱥᱚᱸᱜᱮ ᱢᱮᱥᱟ ᱢᱮᱱᱟᱜᱼᱟ᱾ ᱢᱟᱨᱟᱝ ᱵᱩᱨᱩ ᱴᱷᱮᱱ ᱫᱚ ᱡᱤᱣᱤ ᱨᱮᱱᱟᱜ ᱫᱟᱲᱮ ᱵᱟᱹᱱᱩᱜᱼᱟ, ᱡᱟᱦᱮᱨ ᱮᱨᱟ ᱴᱷᱮᱱ ᱫᱚ ᱵᱟᱹᱱᱩᱜᱼᱟ, ᱢᱮᱱᱟᱜᱼᱟ ᱴᱷᱟᱹᱠᱩᱨ ᱟᱨ ᱴᱷᱟᱹᱠᱨᱟᱹᱱ ᱴᱷᱮᱱ ᱦᱟᱸᱰᱮ ᱢᱮᱱᱟᱜᱼᱟ᱾ ᱚᱱᱟᱛᱮ ᱟᱵᱚ ᱴᱷᱟᱹᱠᱩᱨ ᱯᱨᱚᱛᱤ ᱡᱚᱠᱷᱚᱱ ᱵᱚᱱ ᱵᱚᱸᱜᱟᱭ ᱫᱟᱵᱚᱱ, ᱩᱱᱤᱭᱟᱜ ᱢᱚᱱᱫᱤᱨ ᱵᱟᱹᱱᱩᱜᱼᱟ, ᱴᱷᱟᱹᱠᱩᱨᱟᱜ ᱢᱚᱱᱫᱤᱨ ᱵᱟᱹᱱᱩᱜᱼᱟ, ᱴᱷᱟᱹᱠᱩᱨ ᱡᱤᱣᱤ ᱠᱚ ᱢᱮᱛᱟᱭᱟ᱾ ᱴᱷᱟᱹᱠᱩᱨ ᱡᱤᱣᱟᱜ ᱢᱚᱱᱫᱤᱨ ᱵᱟᱹᱱᱩᱜᱼᱟ, ᱢᱚᱥᱡᱤᱫ ᱵᱟᱹᱱᱩᱜᱼᱟ, ᱵᱚᱸᱜᱟ ᱵᱩᱨᱩ ᱵᱟᱹᱱᱩᱜᱼᱟ, ᱛᱟᱦᱞᱮ ᱚᱠᱟ ᱨᱮᱵᱚᱱ ᱵᱚᱸᱜᱟᱭᱮ ᱠᱟᱱᱟ? ᱩᱱᱤ ᱢᱟ ᱟᱥᱚᱞ ᱠᱟᱱᱟᱭ᱾ ᱡᱚᱠᱷᱚᱱ ᱜᱮᱵᱚᱱ ᱵᱚᱸᱜᱟᱭᱟ, ᱡᱚᱦᱟᱨ ᱜᱚᱸᱥᱟᱭ ᱢᱟᱨᱟᱝ ᱵᱩᱨᱩ᱾ ᱱᱚᱜᱼᱚᱭ ᱛᱮᱦᱮᱧ ᱢᱟᱹᱡᱷᱤ ᱛᱷᱟᱱ ᱨᱮ ᱵᱟᱦᱟ ᱧᱩᱛᱩᱢ ᱛᱮᱞᱮ ᱮᱢᱟᱢ ᱠᱟᱱ, ᱥᱩᱱᱩᱢ ᱥᱤᱸᱫᱩᱨ ᱞᱮ ᱮᱢᱟᱢ ᱠᱟᱱ, ᱠᱩᱥᱤᱛᱮ ᱠᱩᱥᱟᱹᱞ ᱛᱮ ᱟᱛᱟᱝ ᱠᱟᱜ, ᱛᱮᱞᱟ ᱠᱟᱜ ᱟᱢ ᱜᱚᱸᱥᱟᱭ᱾ ᱫᱮᱥ ᱨᱮ, ᱫᱤᱥᱚᱢ ᱨᱮ, ᱢᱟᱹᱱᱢᱤᱭᱟᱜ ᱡᱤᱣᱤ ᱨᱮ, ᱡᱚᱛᱟ ᱨᱮ, ᱫᱷᱚᱱ ᱜᱮ, ᱫᱷᱚᱨᱚᱢ ᱜᱮ, ᱚᱞᱚᱜ ᱜᱮ, ᱯᱚᱲᱦᱚᱱ ᱜᱮ, ᱜᱩᱱ ᱜᱮ, ᱵᱤᱨᱫᱟᱹ ᱜᱮ, ᱥᱩᱞᱩᱠ ᱜᱮ, ᱥᱟᱹᱜᱟᱹᱭ ᱜᱮ, ᱥᱤᱨᱡᱟᱹᱣ ᱠᱟᱜ, ᱵᱤᱨᱡᱟᱹᱣ ᱠᱟᱜ ᱟᱢ ᱜᱚᱸᱥᱟᱭ᱾ ᱚᱱᱮ ᱜᱚᱸᱥᱟᱭ ᱠᱟᱛᱷᱟ ᱵᱚᱱ ᱞᱟᱹᱭᱟᱜ ᱠᱟᱱ, ᱱᱩᱜᱼᱩ ᱱᱩᱭ ᱜᱮ ᱴᱷᱟᱹᱠᱩᱨ ᱠᱟᱱᱟᱭ᱾ ᱟᱵᱟᱨ ᱡᱚᱦᱟᱨ ᱜᱚᱸᱥᱟᱭ ᱡᱟᱦᱮᱨ ᱮᱨᱟ, ᱡᱟᱦᱮᱨ ᱮᱨᱟ, ᱡᱟᱦᱮᱨ ᱟᱭᱳ ᱠᱟᱱᱟ᱾ ᱮᱨᱟ ᱪᱮᱫᱟᱜ ᱵᱚᱱ ᱞᱟᱹᱭᱟ? ᱱᱩᱭ ᱫᱚ ᱜᱚᱜᱚᱣᱟᱜ ᱨᱩᱯ ᱨᱮ ᱵᱟᱵᱟ ᱨᱮᱱ ᱮᱨᱟ ᱠᱟᱱᱛᱮ ᱚᱱᱟ ᱮᱨᱟ ᱠᱟᱛᱷᱟ ᱜᱮ ᱟᱵᱚᱣᱟᱜ ᱵᱟᱸᱠᱷᱮᱲ ᱨᱮᱫᱚ ᱢᱮᱱᱟᱜᱼᱟ᱾ ᱟᱭᱳᱣᱟᱜ ᱠᱟᱛᱷᱟ ᱵᱟᱸᱠᱷᱮᱲ ᱨᱮ ᱵᱟᱹᱱᱩᱜᱼᱟ᱾ ᱛᱟᱦᱞᱮ ᱚᱸᱰᱮ ᱦᱚᱸ ᱭᱳ ᱠᱟᱱᱟᱭ, ᱜᱚᱜᱚ ᱵᱚᱸᱜᱟ ᱠᱟᱱᱟᱭ᱾ ᱮᱱᱦᱚᱸ ᱱᱩᱭ ᱫᱚ ᱜᱚᱸᱥᱟᱭ ᱵᱚᱱ ᱞᱟᱹᱭᱟ, ᱦᱟᱹᱱᱤ ᱵᱚᱱ ᱢᱮᱱᱟᱭᱟ, ᱛᱚᱵᱮ ᱮᱱᱟ ᱱᱩᱭ ᱦᱟᱛᱟᱣᱟ᱾ ᱟᱵᱚ ᱢᱤᱫᱴᱟᱝ ᱵᱤᱥᱮᱥ ᱛᱮ ᱧᱮᱞ ᱛᱟᱵᱚᱱ ᱯᱮ, ᱟᱵᱚᱨᱮᱱ ᱱᱩᱠᱩ ᱫᱤᱥᱚᱢ ᱵᱚᱸᱜᱟ ᱠᱚ ᱵᱟᱦᱟ ᱨᱮ ᱢᱟᱜ ᱢᱚᱬᱮ ᱨᱮ ᱪᱷᱟᱲᱟ ᱵᱟᱠᱚ ᱦᱤᱡᱩᱜᱼᱟ᱾ ᱵᱟᱦᱟ ᱨᱮ ᱢᱟᱜ ᱢᱚᱬᱮ ᱨᱮ ᱱᱩᱠᱩ ᱫᱚ ᱮᱸᱜᱟ ᱥᱟᱫᱚᱢ ᱵᱟᱠᱚ ᱦᱟᱛᱟᱣ ᱠᱚᱣᱟ᱾ ᱢᱟᱱᱮ ᱠᱩᱲᱤ ᱦᱚᱯᱚᱱ ᱴᱷᱮᱱ ᱵᱟᱠᱚ ᱵᱷᱚᱨᱚᱜᱼᱟ᱾ ᱡᱟᱦᱮᱨ ᱮᱨᱟ ᱜᱚᱜᱚ ᱵᱚᱸᱜᱟ ᱠᱟᱱᱟᱭ, ᱭᱩ ᱠᱟᱱᱟᱭ, ᱮᱱᱦᱚᱸ ᱟᱡ ᱫᱚ ᱜᱚᱜᱚ ᱥᱟᱫᱚᱢ ᱵᱟᱭ ᱦᱟᱛᱟᱣᱮᱭᱟ, ᱮᱸᱜᱟ ᱥᱟᱫᱚᱢ ᱵᱟᱭ ᱦᱟᱛᱟᱣᱮᱭᱟ, ᱟᱹᱰᱤᱭᱟᱹ ᱥᱟᱫᱚᱢ ᱨᱮᱠᱚ ᱦᱤᱡᱩᱜᱼᱟ᱾ ᱫᱤᱥᱚᱢ ᱵᱚᱸᱜᱟ ᱨᱮᱱᱟᱜ ᱵᱳᱭᱥᱤᱥᱴᱚ ᱠᱟᱱᱟ ᱱᱚᱣᱟ ᱜᱮ, ᱮᱸᱜᱟ ᱥᱟᱫᱚᱢ ᱨᱮ ᱜᱚᱜᱚ ᱥᱟᱫᱚᱢ ᱦᱮᱡ ᱞᱮᱱᱠᱷᱟᱱᱮ ᱜᱚᱜᱚᱣᱟᱜ ᱡᱟᱦᱟᱸ ᱢᱟᱱ ᱥᱚᱱᱢᱟᱱ ᱥᱚᱢᱟᱡᱽ ᱨᱮ ᱵᱷᱚᱨᱚᱢ ᱵᱟᱹᱲᱤᱡᱚᱜ ᱛᱟᱭ ᱫᱚ ᱚᱠᱚᱭ ᱥᱟᱢᱴᱟᱣᱟ? ᱜᱚᱜᱚ ᱴᱷᱮᱱ ᱡᱩᱫᱤ ᱵᱚᱸᱜᱟᱭ ᱵᱚᱞᱚ ᱞᱮᱱᱠᱷᱟᱱ ᱜᱚᱜᱚᱣᱟᱜ ᱡᱟᱦᱟᱸ ᱥᱟᱫᱚᱢᱟᱜ ᱡᱟᱦᱟᱸ ᱵᱷᱚᱨ ᱵᱟᱭ ᱟᱛᱟᱝ ᱫᱟᱲᱮᱭᱟᱜᱼᱟ, ᱱᱩᱭ ᱫᱚ ᱜᱚᱜᱚ ᱦᱟᱹᱥᱩᱨᱚᱜ ᱛᱟᱭᱟ, ᱩᱵ ᱵᱷᱩᱲᱩᱡ ᱛᱟᱭᱟ, ᱥᱮ ᱜᱚᱱᱴᱷᱮ ᱪᱮᱛᱟᱱ ᱛᱮ ᱞᱩᱜᱽᱲᱤ ᱨᱟᱠᱟᱵ ᱛᱟᱭᱟ᱾ ᱟᱵᱚ ᱫᱚ ᱵᱟᱦᱚᱧᱦᱟᱨ ᱥᱟᱢᱟᱝ ᱨᱮ ᱩᱵ ᱵᱟᱠᱚ ᱵᱷᱩᱲᱩᱭᱟ, ᱢᱟᱢᱚᱧᱦᱟᱨ ᱥᱟᱢᱟᱝ ᱨᱮ ᱩᱵ ᱵᱟᱠᱚ ᱵᱷᱩᱲᱩᱭᱟ ᱜᱚᱜᱚ ᱠᱚ, ᱚᱱᱟ ᱥᱚᱱᱢᱟᱱ ᱱᱚᱥᱴᱚᱜᱼᱟ᱾ ᱚᱱᱟᱛᱮ ᱫᱤᱥᱚᱢ ᱵᱚᱸᱜᱟ ᱟᱵᱚ ᱫᱚ ᱵᱟᱵᱟ ᱦᱚᱲ ᱴᱷᱮᱱ ᱠᱚ ᱟᱬᱜᱚᱱᱟ, ᱟᱹᱰᱤᱭᱟᱹ ᱥᱟᱫᱚᱢ ᱨᱮᱠᱚ ᱟᱬᱜᱚᱱᱟ᱾ ᱚᱱᱟᱛᱮ ᱟᱵᱚᱣᱟᱜ ᱵᱟᱯᱞᱟ ᱨᱮ ᱵᱟᱵᱟ ᱦᱚᱲ ᱜᱮ, ᱠᱚᱲᱟ ᱦᱚᱯᱚᱱ ᱜᱮ ᱥᱟᱫᱚᱢ ᱠᱟᱱᱟᱭ, ᱠᱩᱲᱤ ᱦᱚᱯᱚᱱ ᱫᱚ ᱵᱟᱠᱚ ᱥᱟᱫᱚᱢᱚᱜᱼᱟ᱾ ᱚᱠᱚᱭ ᱢᱤᱫᱴᱟᱝ ᱡᱟᱭᱜᱟ ᱨᱮ ᱧᱮᱞ ᱠᱮᱫᱟ, ᱢᱤᱫᱴᱟᱝ ᱠᱩᱲᱤ ᱦᱚᱯᱚᱱ ᱦᱮᱡ ᱟᱠᱟᱱᱟ ᱥᱟᱫᱚᱢ, ᱞᱟᱹᱭ ᱫᱚ ᱩᱱᱤ ᱫᱚ ᱮᱸᱜᱟ ᱥᱟᱫᱚᱢ ᱠᱟᱱᱟᱭ᱾ ᱟᱞᱮ ᱪᱮᱫ ᱞᱮᱠᱟ ᱮᱸᱜᱟ ᱥᱟᱫᱚᱢ ᱫᱤᱥᱚᱢ ᱨᱮᱱ ᱦᱚᱲ ᱭᱟ ᱱᱩᱠᱩ ᱫᱚ? ᱢᱟᱱᱮ ᱚᱱᱮ ᱵᱟᱯᱞᱟ ᱦᱮᱡ ᱟᱠᱟᱱᱟ ᱠᱚ, ᱥᱟᱫᱚᱢ ᱦᱮᱡ ᱟᱠᱟᱱᱟ ᱠᱩᱲᱤ ᱦᱚᱯᱚᱱ᱾ ᱟᱫᱚ ᱚᱱᱟ ᱫᱚ ᱟᱵᱚ ᱥᱮᱨᱣᱟ ᱫᱚ ᱵᱟᱝ ᱠᱟᱱᱟ ᱵᱟᱵᱟ᱾ ᱛᱟᱦᱞᱮ ᱱᱚᱜᱼᱚᱭ ᱱᱚᱣᱟ ᱠᱟᱱᱟ ᱟᱵᱚ ᱵᱮᱵᱚᱥᱛᱷᱟ ᱛᱟᱞᱟᱨᱮ ᱥᱚᱯᱛᱚᱢ ᱡᱟᱭᱜᱟ ᱨᱮ ᱴᱷᱟᱹᱠᱩᱨᱮ ᱩᱯᱮᱞ ᱮᱱᱟ᱾ ᱟᱛᱱᱟᱜ ᱥᱟᱠᱟᱢ ᱨᱮ ᱠᱟᱛᱷᱟ ᱮᱲᱮᱭᱮᱱ ᱛᱟᱭ, ᱮᱲᱮ ᱟᱛᱱᱟᱜ᱾ ᱚᱱᱟ ᱯᱚᱨᱮ ᱠᱚ ᱪᱟᱞᱟᱣ, ᱛᱮᱨᱮᱞ ᱵᱩᱴᱟᱹ ᱠᱚ ᱪᱟᱞᱟᱣᱱᱟ, ᱟᱪᱟᱨ ᱵᱤᱪᱟᱹᱨ ᱠᱮᱫᱟ, ᱠᱟᱛᱷᱟ ᱮᱲᱮᱭᱮᱱᱟ, ᱠᱟᱛᱷᱟ ᱞᱮᱯᱷᱮᱡ ᱮᱱᱟ, ᱞᱮᱯᱷᱮᱡ ᱛᱮᱨᱮᱞ᱾ ᱚᱱᱟ ᱠᱟᱛᱮ ᱱᱩᱠᱩ ᱵᱟᱲᱮ ᱵᱩᱴᱟᱹ ᱠᱚ ᱪᱟᱞᱟᱣᱱᱟ, ᱠᱟᱛᱷᱟ ᱯᱮᱴᱮᱨ ᱮᱱᱟ, ᱯᱮᱴᱮᱨ ᱵᱟᱲᱮ᱾ ᱠᱟᱛᱷᱟ ᱵᱟᱭ ᱞᱟᱹᱭ, ᱴᱷᱟᱹᱠᱩᱨᱟᱜ ᱥᱚᱱᱫᱷᱟᱱ ᱵᱟᱭ ᱞᱟᱹᱭ ᱫᱟᱲᱮᱭᱟᱫᱟ᱾ ᱢᱟᱹᱱᱢᱤᱭᱟᱜ ᱢᱚᱱᱱᱟ ᱜᱚᱱᱱᱟ ᱡᱤᱣᱤ ᱨᱮᱱᱟᱜ ᱱᱮᱢᱟᱪᱟᱨ ᱵᱟᱭ ᱞᱟᱹᱭ ᱫᱟᱲᱮᱭᱟᱫᱟ, ᱵᱷᱮᱫ ᱵᱟᱭ ᱵᱷᱟᱝᱜᱟᱣ ᱞᱮᱫᱟ᱾ ᱦᱮᱸᱥᱟᱜ ᱵᱩᱴᱟᱹ ᱠᱚ ᱪᱟᱞᱟᱣᱱᱟ, ᱦᱮᱸᱥᱟᱜ ᱨᱮᱱᱟᱜ ᱫᱟᱨᱮ ᱦᱚᱨᱮ ᱞᱟᱹᱭ ᱠᱮᱫᱟ, ᱵᱟᱭ ᱞᱟᱹᱭ ᱫᱟᱲᱮᱭᱟᱫᱟ᱾ ᱢᱟᱛᱠᱚᱢ ᱵᱩᱴᱟᱹ ᱠᱚ ᱪᱟᱞᱟᱣᱱᱟ, ᱢᱟᱛᱠᱚᱢ ᱠᱟᱛᱷᱟᱭ ᱞᱟᱹᱭ ᱞᱮᱫ ᱜᱮᱭᱟ, ᱭᱩ ᱠᱟᱱᱟᱭ, ᱠᱟᱛᱷᱟ ᱜᱮᱡᱮᱨ ᱮᱱᱟ, ᱠᱷᱚᱫᱮ ᱢᱟᱛᱠᱚᱢ᱾ ᱥᱟᱨᱡᱚᱢ ᱵᱩᱴᱟᱹ ᱠᱚ ᱥᱮᱱ ᱮᱱᱟ, ᱠᱟᱛᱷᱟ ᱜᱚᱴᱟᱭᱮᱱ ᱛᱟᱠᱚᱣᱟ, ᱱᱩᱭ ᱜᱮ ᱴᱷᱟᱹᱠᱩᱨ ᱠᱟᱱᱟᱭ᱾ ᱚᱸᱰᱮ ᱥᱟᱱᱟᱢ ᱫᱮᱵᱟᱞᱳᱠ ᱠᱚ ᱟᱬᱜᱚᱭᱮᱱᱟ, ᱞᱤᱴᱟᱹᱭ ᱟᱬᱜᱚᱭᱮᱱᱟ᱾ ᱞᱤᱴᱟᱹ ᱢᱟᱹᱱᱢᱤ ᱢᱮᱛᱟᱫ ᱠᱚᱣᱟ, "ᱮ ᱦᱳ, ᱤᱧᱨᱮᱱ ᱫᱩᱞᱟᱹᱲ ᱢᱟᱹᱱᱢᱤ, ᱱᱚᱜᱼᱚᱭ ᱛᱮᱦᱮᱧ ᱟᱯᱮ ᱛᱟᱞᱟᱨᱮ ᱥᱟᱨᱡᱚᱢ ᱫᱟᱨᱮ ᱨᱩᱯ ᱨᱮ ᱡᱟᱦᱟᱸᱭ ᱥᱮᱴᱮᱨᱮᱱ ᱫᱚ, ᱩᱯᱮᱞᱮᱱ ᱫᱚ, ᱱᱩᱭ ᱜᱮ ᱟᱯᱮᱭᱤᱡ ᱫᱚ ᱡᱤᱣᱤ ᱨᱩᱯ ᱨᱮ ᱢᱮᱱᱟᱭᱟ, ᱱᱩᱭ ᱜᱮ ᱴᱷᱟᱹᱠᱩᱨ ᱠᱟᱱᱟᱭ᱾ ᱱᱚᱣᱟ ᱥᱟᱨᱡᱚᱢ ᱫᱟᱨᱮ ᱜᱮ ᱟᱯᱮᱭᱟᱜ ᱫᱷᱚᱨᱚᱢ ᱠᱷᱩᱱᱴᱤ ᱠᱟᱱᱟ᱾ ᱡᱟᱦᱮᱨ ᱛᱷᱟᱱ ᱨᱩᱯ ᱨᱮ ᱱᱚᱣᱟ ᱥᱟᱨᱡᱚᱢ ᱫᱟᱨᱮ ᱵᱚᱸᱜᱟᱜ ᱯᱮ᱾ ᱪᱮᱫᱟᱜ? ᱜᱚᱜᱚ ᱜᱮ ᱟᱯᱮ ᱵᱟᱧᱪᱟᱣ ᱟᱠᱟᱫ ᱯᱮᱭᱟ᱾ ᱜᱚᱜᱚᱣᱟᱜ ᱯᱟᱴᱟ ᱫᱚ ᱡᱟᱦᱮᱨ ᱮᱨᱟᱭ ᱟᱛᱟᱝᱟ᱾" ᱛᱟᱦᱞᱮ ᱚᱱᱮ ᱦᱩᱭᱩᱜ ᱠᱟᱱᱟ, ᱱᱩᱠᱩ ᱡᱚᱛᱚ ᱥᱮᱵᱟ ᱨᱮᱱᱟᱜ ᱛᱤᱱᱟᱹᱜ ᱥᱟᱯᱟᱵ ᱢᱟᱹᱱᱢᱤ ᱴᱷᱮᱱ ᱪᱟᱞ ᱮᱱᱟ᱾ ᱪᱮᱫ ᱪᱟᱞ ᱮᱱᱟ? ᱥᱩᱱᱩᱢ, ᱥᱤᱸᱫᱩᱨ, ᱦᱟᱴᱟᱜ ᱫᱟᱹᱲᱣᱟᱹ, ᱥᱤᱨᱚᱢ ᱡᱚᱱᱚᱜ, ᱟᱜᱼᱥᱟᱨ, ᱠᱟᱹᱯᱤ, ᱵᱟᱹᱲᱥᱤ ᱦᱟᱯᱟ, ᱴᱟᱢᱟᱠ, ᱛᱩᱢᱫᱟᱹᱜ, ᱛᱤᱨᱭᱳ, ᱵᱟᱱᱟᱢ, ᱥᱟᱱᱟᱢ ᱥᱟᱯᱟᱵ ᱟᱵᱚ ᱴᱷᱮᱱ ᱪᱟᱞ ᱟᱠᱟᱱᱟ᱾ ᱱᱚᱣᱟ ᱫᱚ ᱵᱚᱸᱜᱟ ᱥᱟᱯᱟᱵ ᱠᱟᱱᱟ᱾ ᱡᱟᱦᱟᱸ ᱚᱱᱚᱞ ᱛᱤᱨᱭᱳ ᱚᱨᱚᱝᱚᱜ ᱠᱟᱱ ᱫᱚ, ᱱᱚᱣᱟ ᱛᱤᱨᱭᱳ ᱚᱨᱚᱝ ᱵᱚᱱ ᱦᱤᱲᱤᱧ ᱠᱮᱫᱟ᱾ ᱱᱚᱣᱟ ᱨᱮ ᱡᱤᱣᱤ ᱨᱮᱱᱟᱜ ᱨᱟᱹᱲ ᱢᱮᱱᱟᱜᱼᱟ, ᱱᱚᱣᱟ ᱛᱮ ᱵᱚᱸᱜᱟ ᱠᱚ ᱦᱤᱡᱩᱜᱼᱟ᱾ ᱱᱚᱣᱟ ᱫᱤᱥᱚᱢ ᱨᱮ ᱥᱤᱫᱩ ᱠᱟᱹᱱᱦᱩ ᱠᱤᱱ ᱦᱩᱞ ᱠᱮᱫᱟ᱾ ᱱᱚᱣᱟ ᱫᱤᱥᱚᱢ ᱨᱮᱱ ᱡᱟᱦᱟᱸᱭ ᱩᱱ ᱥᱚᱢᱚᱭ ᱥᱟᱥᱚᱠ ᱠᱚ ᱛᱟᱦᱮᱸ ᱠᱟᱱᱟ, ᱥᱮᱬᱟ ᱴᱟᱢᱟᱠ ᱨᱩ ᱠᱚ ᱵᱟᱪᱚᱠ ᱠᱮᱫ ᱵᱚᱱᱟ᱾ ᱱᱤᱛᱚᱜ ᱠᱟᱹᱴᱤᱡ ᱴᱟᱢᱟᱠ ᱨᱩ ᱛᱮ ᱨᱩ ᱛᱮᱵᱚᱱ ᱵᱟᱫᱽᱫᱷᱚᱜ ᱠᱟᱱᱟ, ᱟᱵᱟᱨ ᱡᱟᱦᱟᱸ ᱥᱮᱬᱟ ᱴᱟᱢᱟᱠ ᱠᱚ ᱢᱮᱱᱟᱜ ᱜᱮᱭᱟ᱾ ᱛᱟᱦᱞᱮ ᱱᱚᱜᱼᱚ ᱱᱚᱝᱠᱟ ᱥᱚᱯᱛᱚᱢ ᱡᱟᱭᱜᱟ ᱨᱮ ᱴᱷᱟᱹᱠᱩᱨᱮ ᱩᱯᱮᱞ ᱮᱱᱟ, ᱚᱸᱰᱮ ᱱᱚᱣᱟ ᱵᱚᱸᱜᱟ ᱥᱟᱯᱟᱵ ᱟᱵᱚ ᱴᱷᱮᱱ ᱪᱟᱞ ᱮᱱᱟ᱾ ᱱᱩᱠᱩ ᱡᱟᱦᱟᱸ ᱡᱟᱦᱟᱸ ᱡᱟᱭᱜᱟ ᱨᱮ ᱡᱟᱦᱟᱸᱭ ᱡᱟᱦᱟᱸᱭ ᱫᱟᱨᱮ ᱠᱚ ᱠᱟᱛᱷᱟ ᱵᱟᱠᱚ ᱞᱟᱹᱭ ᱫᱟᱲᱮᱭᱟᱫᱟ, ᱱᱚᱣᱟ ᱵᱟᱝ ᱵᱟᱦᱟᱜᱼᱟ᱾ ᱟᱛᱱᱟᱜ ᱵᱟᱝ ᱵᱟᱦᱟᱜᱼᱟ᱾ ᱧᱮᱞ ᱟᱠᱟᱫ ᱛᱟᱵᱚᱱᱟ ᱯᱮ ᱛᱚ, ᱠᱟᱹᱴᱤᱡ ᱠᱟᱹᱴᱤᱡ ᱰᱚᱸᱵᱮᱜᱼᱟ, ᱢᱮᱫ ᱞᱮᱠᱟ, ᱥᱟᱠᱟᱢ ᱨᱮ ᱵᱟᱨ ᱢᱮᱫ ᱞᱮᱠᱟ ᱛᱟᱦᱮᱱᱟ᱾ ᱟᱛᱱᱟᱜ ᱥᱟᱠᱟᱢ ᱨᱮ ᱦᱚᱵᱚᱨ ᱠᱟᱛᱮ ᱜᱤᱫᱽᱨᱟᱹ ᱪᱷᱟᱹᱴᱭᱟᱹᱨ ᱦᱩᱭᱩᱜ ᱛᱟᱭᱟ, ᱡᱟᱱᱟᱢ ᱞᱮᱱᱠᱷᱟᱱᱮ᱾ ᱮ ᱵᱟᱵᱟ ᱯᱤᱞᱪᱩ ᱦᱟᱲᱟᱢ, ᱮ ᱜᱚᱜᱚ ᱯᱤᱞᱪᱩ ᱟᱭᱳ, ᱡᱟᱱᱟᱢ ᱵᱟᱵᱟ ᱵᱮᱱ ᱡᱟᱱᱟᱢ ᱠᱮᱫ ᱞᱤᱧ, ᱡᱟᱹᱛ ᱜᱚ ᱵᱟᱵᱟ ᱵᱟᱵᱮᱱ ᱮᱢᱟᱜ ᱞᱤᱧ᱾ ᱩᱱᱠᱤᱱ ᱦᱚᱸ ᱯᱳᱭᱞᱳ ᱠᱤᱱ ᱦᱩᱭ ᱠᱟᱱᱟ, ᱱᱩᱠᱤᱱ ᱠᱤᱱ ᱢᱮᱱ ᱮᱫᱟ ᱠᱤᱱ, ᱞᱤᱴᱟᱹ ᱠᱟᱹᱛᱨᱤ ᱟᱨ ᱪᱷᱤᱛᱟᱹ ᱠᱤᱱ ᱥᱮᱨᱮᱧ ᱢᱮᱱᱟᱜ ᱛᱟᱵᱚᱱᱟ᱾ ᱟᱛᱱᱟᱜ ᱥᱟᱠᱟᱢ ᱨᱮ ᱦᱚᱵᱚᱨ ᱠᱟᱛᱮ, ᱡᱟᱹᱛᱤ ᱛᱤᱨᱭᱳ ᱥᱟᱵ ᱠᱟᱛᱮ, ᱡᱟᱹᱛᱤ ᱵᱟᱹᱵᱩᱧ ᱮᱢᱟᱵᱮᱱ ᱠᱟᱱ, ᱡᱟᱹᱛᱤ ᱵᱟᱹᱵᱩ, ᱡᱟᱹᱛᱤ ᱞᱮᱞᱮᱸᱜᱮᱫ, ᱡᱟᱹᱛᱤ ᱵᱟᱹᱵᱩ, ᱡᱟᱹᱛᱤ ᱠᱷᱮᱨᱣᱟᱞ, ᱠᱷᱮᱨᱣᱟᱞ ᱛᱟᱵᱚᱱ ᱡᱟᱹᱛᱤ, ᱥᱮᱨᱮᱧ ᱨᱮ ᱢᱮᱱᱟᱜᱼᱟ᱾ ᱛᱟᱦᱞᱮ ᱚᱱᱟ ᱟᱛᱱᱟᱜ ᱥᱟᱠᱟᱢ ᱨᱮ ᱦᱚᱵᱚᱨ ᱠᱟᱛᱮ ᱟᱵᱚᱣᱟᱜ ᱢᱟᱹᱱᱢᱤᱭᱟᱜ ᱡᱤᱣᱤ ᱮᱦᱚᱵᱚᱜ ᱠᱟᱱᱟ᱾ ᱛᱟᱦᱞᱮ ᱟᱨᱦᱚᱸ ᱛᱮᱨᱮᱞ ᱵᱩᱴᱟᱹ ᱨᱮ ᱚᱱᱟ ᱞᱮᱯᱷᱮᱡ ᱮᱱᱟ, ᱱᱚᱣᱟ ᱠᱚ ᱢᱩᱪᱟᱹᱫ ᱮᱱᱟ᱾ ᱛᱟᱦᱞᱮ ᱱᱚᱜᱼᱚ ᱱᱟ ᱟᱛᱱᱟᱜ ᱵᱟᱝ ᱵᱟᱦᱟᱜᱼᱟ, ᱠᱟᱛᱷᱟ ᱞᱮᱯᱷᱮᱡ ᱞᱮᱱ ᱛᱟᱭᱟ᱾ ᱛᱮᱨᱮᱞ ᱵᱟᱝ ᱵᱟᱦᱟᱜᱼᱟ, ᱰᱚᱸᱵᱮ ᱠᱟᱛᱮ ᱡᱚᱜᱼᱟ᱾ ᱵᱟᱲᱮ ᱵᱟᱝ ᱵᱟᱦᱟᱜᱼᱟ, ᱰᱚᱸᱵᱮ ᱠᱟᱛᱮ ᱡᱚᱜᱼᱟ᱾ ᱦᱮᱸᱥᱟᱜ ᱵᱟᱝ ᱵᱟᱦᱟᱜᱼᱟ, ᱰᱚᱸᱵᱮ ᱠᱟᱛᱮ ᱡᱚᱜᱼᱟ᱾ ᱛᱟᱞᱮᱭᱟᱜ ᱠᱟᱛᱷᱟ ᱞᱟᱯᱷᱟᱝ ᱞᱮᱱᱟ, ᱛᱟᱞᱮ ᱵᱟᱝ ᱵᱟᱦᱟᱜᱼᱟ, ᱰᱚᱸᱵᱮ ᱠᱟᱛᱮ ᱡᱚᱜᱼᱟ᱾ ᱮᱠᱢᱟᱛᱨᱚ ᱢᱟᱛᱠᱚᱢ ᱫᱚ ᱜᱚᱜᱚ ᱠᱟᱱᱛᱮ ᱯᱩᱨᱟᱹᱯᱩᱨᱤ ᱵᱟᱝ ᱥᱟᱲᱚᱜᱼᱟ, ᱢᱟᱛᱠᱚᱢ ᱵᱟᱦᱟ ᱵᱚᱡ ᱠᱟᱛᱮ ᱧᱩᱨᱩᱜᱼᱟ᱾ ᱮᱠᱢᱟᱛᱨᱚ ᱴᱷᱟᱹᱠᱩᱨ ᱥᱟᱨᱡᱚᱢ ᱫᱟᱨᱮ ᱠᱟᱱᱛᱮ ᱥᱟᱨᱡᱚᱢ ᱵᱟᱦᱟ ᱜᱮ ᱵᱟᱦᱟᱜᱼᱟ, ᱚᱱᱟ ᱜᱮ ᱟᱵᱚᱣᱟᱜ ᱵᱚᱸᱜᱟ ᱵᱟᱦᱟ ᱠᱟᱱᱟ᱾ ᱚᱱᱟᱛᱮ ᱥᱟᱨᱡᱚᱢ ᱫᱟᱨᱮ ᱵᱩᱴᱟᱹ ᱨᱮ, ᱥᱟᱹᱨᱤ ᱥᱟᱨᱡᱚᱢ ᱵᱩᱴᱟᱹ ᱨᱮ, ᱡᱟᱦᱮᱨ ᱛᱷᱟᱱ ᱨᱮ, ᱢᱟᱹᱡᱷᱤ ᱛᱷᱟᱱ ᱨᱮ, ᱴᱷᱟᱹᱠᱩᱨᱟᱜ ᱛᱤ ᱥᱟᱨᱡᱚᱢ ᱥᱟᱠᱟᱢ ᱛᱮ, ᱴᱷᱟᱹᱠᱩᱨᱟᱜ ᱜᱮ ᱵᱟᱦᱟ ᱥᱟᱨᱡᱚᱢ ᱵᱟᱦᱟ, ᱥᱟᱨᱡᱚᱢ ᱨᱮᱱᱟᱜ ᱡᱮᱨ ᱟᱛᱟᱨ ᱠᱟᱛᱮ ᱴᱷᱟᱹᱠᱩᱨ ᱴᱷᱮᱱ ᱜᱮ ᱥᱟᱨᱡᱚᱢ ᱵᱚᱱ ᱥᱳᱯᱨᱳᱫ ᱟᱵᱚᱱ᱾ ᱡᱟᱦᱟᱸ ᱫᱟᱜ ᱫᱚᱨᱭᱟ ᱨᱮ ᱛᱮᱭᱟᱨ ᱟᱠᱟᱱᱟ, ᱱᱚᱣᱟ ᱫᱟᱜ ᱦᱚᱭ ᱛᱮ, ᱵᱷᱟᱱᱰᱚ ᱛᱮ, ᱥᱤᱛᱩᱝ ᱛᱮ ᱨᱟᱠᱟᱵ ᱠᱟᱛᱮ, ᱥᱮᱨᱢᱟ ᱨᱮ ᱨᱤᱢᱤᱞ ᱠᱟᱛᱮ, ᱵᱚᱨᱚᱯ ᱠᱟᱛᱮ, ᱵᱩᱨᱩ ᱨᱮ ᱛᱟᱹᱠᱤᱡ ᱠᱟᱛᱮ, ᱫᱟᱜ ᱛᱟᱞᱟᱛᱮ ᱟᱬᱜᱚᱱ ᱠᱟᱱᱟ, ᱟᱵᱟᱨ ᱫᱚᱨᱭᱟ ᱨᱮ ᱪᱟᱞᱟᱜ ᱠᱟᱱᱟ, ᱟᱵᱟᱨ ᱨᱟᱠᱟᱵ ᱠᱟᱱᱟ ᱟᱨ ᱡᱚᱨᱚᱜ ᱠᱟᱱᱟ᱾ ᱥᱟᱨᱠᱤᱞᱤᱝ ᱮᱨᱟᱣᱩᱱᱰ ᱡᱤᱭᱚᱱ ᱨᱮᱱᱟᱜ ᱨᱟᱸᱫᱟ ᱱᱚᱜᱼᱚᱭ ᱛᱟᱵᱚᱱ᱾ ᱚᱱᱟ ᱵᱟᱦᱟ ᱴᱷᱟᱹᱠᱩᱨ ᱚᱵᱷᱤᱥᱟᱯ ᱛᱮ ᱵᱟᱝ ᱵᱟᱦᱟᱜᱼᱟ ᱱᱚᱣᱟ ᱵᱟᱦᱟ ᱠᱚ᱾ ᱡᱚᱠᱷᱚᱱ ᱥᱟᱹᱨᱤ ᱥᱟᱨᱡᱚᱢ ᱜᱚᱴᱟᱭᱮᱱᱟ ᱥᱮᱨᱢᱟᱯᱩᱨᱤ ᱠᱷᱚᱱ, ᱥᱮᱨᱢᱟ ᱟᱲᱟᱝ ᱛᱟᱨᱠᱚᱭᱮᱱᱟ, ᱞᱟᱭ ᱞᱟᱠᱷ ᱢᱟᱹᱱᱢᱤ ᱟᱹᱲᱟᱹᱭ ᱦᱟᱛ ᱠᱟᱱᱟᱭ, ᱟᱯ ᱧᱟᱢ ᱵᱮᱸᱡᱟ, ᱦᱩᱛᱩᱢ ᱧᱟᱢ ᱵᱚᱰᱟ, ᱱᱟᱲᱠᱟ ᱧᱟᱢ ᱪᱮᱰᱮ, ᱡᱟᱹᱛᱤ ᱠᱤᱱ ᱛᱤᱨᱭᱳ᱾ ᱱᱚᱣᱟ ᱦᱩᱭᱩᱜ ᱠᱟᱱᱟ ᱟᱵᱚ ᱫᱷᱚᱨᱚᱢ ᱨᱮᱱᱟᱜ ᱢᱩᱞ ᱠᱟᱛᱷᱟ ᱠᱟᱱᱟ᱾ ᱞᱟᱭᱞᱟᱠ ᱢᱟᱹᱱᱢᱤ ᱫᱚ ᱱᱮᱢᱟᱪᱟᱨ ᱞᱟᱹᱜᱤᱫ ᱜᱮᱵᱚᱱ ᱡᱟᱱᱟᱢ ᱟᱠᱟᱱᱟ, ᱴᱷᱟᱹᱠᱩᱨ ᱟᱨᱟᱫᱷᱚᱱ ᱞᱟᱹᱜᱤᱫ ᱜᱮ᱾ ᱡᱟᱦᱟᱸ ᱡᱤᱣᱤ ᱴᱷᱟᱹᱠᱩᱨ ᱴᱷᱮᱱ ᱠᱷᱚᱱ ᱦᱮᱡ ᱟᱠᱟᱱᱟ, ᱟᱨᱚ ᱟᱵᱚ ᱫᱷᱚᱨᱚᱢ ᱛᱟᱞᱟᱛᱮ ᱱᱮᱢᱟᱪᱟᱨ ᱠᱟᱛᱮ ᱟᱵᱚ ᱴᱷᱟᱹᱠᱩᱨ ᱴᱷᱮᱱ ᱥᱳᱯᱳᱫ ᱜᱮ ᱱᱚᱣᱟ ᱠᱟᱹᱢᱤ ᱠᱟᱱᱟ᱾ ᱱᱩᱭ ᱫᱚ ᱟᱹᱲᱟᱹᱭ ᱵᱮᱲᱟ ᱨᱮᱱ ᱠᱟᱱᱟᱭ᱾ ᱟᱹᱲᱟᱹᱭ ᱦᱟᱛ ᱢᱟᱱᱮ ᱟᱹᱲᱟᱹᱭ ᱟᱨᱯᱟ᱾ ᱥᱮᱛᱟᱜ ᱠᱷᱚᱱᱟᱜ ᱵᱟᱹᱭᱥᱟᱹᱢ ᱢᱤᱫ ᱟᱨᱯᱟ, ᱵᱟᱹᱭᱥᱟᱹᱢ ᱠᱷᱚᱱᱟᱜ ᱛᱟᱨᱟᱥᱤᱧ ᱟᱨ ᱢᱤᱫ ᱟᱨᱯᱟ, ᱟᱨ ᱢᱤᱫ ᱦᱟᱛ, ᱛᱟᱨᱟᱥᱤᱧ ᱠᱷᱚᱱ ᱰᱩᱵᱩᱡ ᱮᱱ ᱠᱷᱟᱱ ᱜᱮ ᱟᱹᱲᱟᱹᱭ ᱦᱟᱛ᱾ ᱟᱹᱲᱟᱹᱭ ᱦᱟᱛ ᱠᱟᱱᱟᱭ, ᱟᱹᱲᱟᱹᱭ ᱦᱟᱛ ᱨᱮᱱ ᱢᱟᱹᱱᱢᱤ ᱠᱟᱱᱟ ᱵᱚᱱ᱾ ᱵᱮᱲᱟ ᱨᱟᱠᱟᱵ ᱠᱷᱚᱱ ᱜᱮ ᱥᱤᱨᱡᱚᱱ ᱮᱱᱟ ᱡᱤᱣᱤ, ᱰᱩᱵᱩᱡ ᱮᱱ ᱠᱷᱟᱱ ᱜᱮ ᱢᱩᱪᱟᱹᱫ ᱮᱱᱟ᱾ ᱦᱟᱲᱟᱢ ᱠᱚᱠᱚ ᱞᱟᱹᱭᱟ, "ᱤᱧ ᱫᱚ ᱱᱚᱜᱼᱚᱭ ᱛᱟᱨᱟᱥᱤᱧ ᱟᱠᱟᱱ ᱦᱚᱲ, ᱰᱩᱵᱩᱡᱚᱜ ᱦᱟᱹᱥᱩᱲᱚᱜ ᱦᱚᱲ ᱠᱟᱹᱱᱟᱹᱧ᱾ ᱱᱮ ᱵᱟᱹᱵᱩ, ᱱᱚᱣᱟ ᱠᱚ ᱡᱟᱦᱟᱸᱧ ᱞᱟᱹᱭ ᱟᱯᱮ ᱠᱟᱱᱟ, ᱟᱸᱡᱚᱢ ᱠᱟᱜ ᱯᱮ᱾" ᱟᱵᱟᱨ ᱵᱚᱱ ᱢᱮᱱᱟ ᱡᱮ ᱪᱮᱫ ᱢᱮᱱᱟᱜᱼᱟ ᱢᱟᱹᱱᱢᱤᱭᱟᱜ ᱡᱤᱣᱤ ᱨᱮ? ᱚᱱᱟ ᱫᱟᱜ ᱢᱮᱱᱟᱜᱼᱟ᱾ ᱛᱤᱱᱟᱹᱜ? ᱚᱱᱮ ᱯᱮ ᱵᱷᱟᱜᱽ ᱫᱟᱜ, ᱢᱤᱫ ᱵᱷᱟᱜᱽ ᱴᱷᱟᱶ, ᱡᱮ ᱛᱚᱲᱮᱜᱚᱲ ᱯᱩᱠᱷᱨᱤ ᱠᱟᱱᱟ᱾ ᱱᱚᱣᱟ ᱨᱮᱜᱮ ᱛᱚᱲᱮᱜᱚᱲ ᱯᱩᱠᱷᱨᱤ ᱨᱮ ᱛᱚᱣᱟ ᱵᱟᱦᱟ, ᱵᱟᱦᱟ ᱵᱟᱸᱫᱮᱞᱟ ᱨᱮ ᱟᱴᱟᱞ ᱵᱟᱦᱟ᱾ ᱢᱟᱨᱟᱝ ᱵᱩᱨᱩ ᱡᱟᱦᱮᱨ ᱮᱨᱟ ᱠᱤᱱ ᱤᱭᱟᱹᱜ ᱠᱟᱱᱟ, ᱧᱤᱫᱟᱹᱭᱟᱞᱟᱝ ᱦᱚᱸ ᱛᱚᱣᱟ ᱵᱟᱦᱟ, ᱧᱩᱛᱟᱹᱭᱟᱞᱟᱝ ᱦᱚᱸ ᱟᱴᱟᱞ ᱵᱟᱦᱟ, ᱜᱩᱛᱩᱭᱟᱞᱟᱝ ᱦᱚᱸ ᱛᱚᱣᱟ ᱵᱟᱦᱟ᱾ ᱢᱟᱹᱱᱢᱤᱭᱟᱜ ᱦᱚᱲᱢᱚ ᱜᱮ ᱢᱤᱫᱴᱟᱝ ᱟᱵᱚ ᱵᱟᱦᱟ ᱵᱟᱸᱫᱮᱞᱟ ᱠᱟᱱᱟ᱾ ᱛᱟᱦᱞᱮ ᱱᱚᱣᱟ ᱞᱟᱭᱞᱟᱠ ᱢᱟᱹᱱᱢᱤ, ᱱᱩᱭ ᱫᱚ ᱱᱮᱢᱟᱪᱟᱨ ᱞᱟᱹᱜᱤᱫ ᱜᱮ ᱢᱟᱹᱱᱢᱤ ᱠᱟᱱᱟᱭ, ᱟᱹᱲᱟᱹᱭ ᱦᱟᱛ ᱨᱮᱱ ᱠᱟᱱᱟᱭ᱾ ᱱᱚᱣᱟ ᱠᱟᱛᱷᱟ ᱟᱵ ᱞᱮᱱᱠᱷᱟᱱ ᱫᱚ, ᱱᱚᱣᱟ ᱡᱮ ᱟᱵᱚᱜ ᱠᱷᱟᱱ ᱫᱚ ᱢᱮᱫ ᱨᱮᱱᱟᱜ ᱵᱮᱸᱡᱟᱜ ᱚᱪᱚᱜᱚᱜᱼᱟ᱾ ᱱᱚᱣᱟ ᱠᱟᱛᱷᱟ ᱦᱩᱛᱩᱢ ᱞᱮᱱᱠᱷᱟᱱ ᱢᱚᱪᱟᱨᱮ ᱡᱟᱦᱟᱸ ᱜᱤᱛᱟᱹᱫ ᱢᱮᱱᱟᱜ ᱫᱚ, ᱚᱱᱟ ᱚᱪᱚᱜ ᱠᱟᱛᱮ ᱵᱚᱸᱜᱟ ᱨᱟᱦᱟ ᱯᱩᱥᱴᱟᱹᱜᱼᱟ᱾ ᱟᱨ ᱱᱚᱣᱟ ᱠᱟᱛᱷᱟ ᱛᱮ ᱱᱟᱲᱠᱟ ᱞᱮᱱᱠᱷᱟᱱ ᱫᱚ ᱵᱚᱦᱚᱜ ᱨᱮᱱᱟᱜ ᱪᱮᱰᱮ ᱥᱮ ᱱᱟᱹᱲ ᱢᱟᱹᱭᱞᱟᱹ ᱚᱪᱚᱜ ᱠᱟᱛᱮ ᱵᱩᱡᱩᱜᱼᱟ ᱡᱮ ᱱᱩᱠᱤᱱ ᱫᱚ ᱛᱤᱨᱭᱳ ᱨᱩᱯ ᱨᱮ ᱢᱮᱱᱟᱜ ᱠᱤᱱᱟᱹ᱾ ᱵᱟᱵᱟ ᱨᱩᱯ ᱟᱨ ᱜᱚᱜᱚ ᱨᱩᱯ, ᱛᱤᱨᱭᱳ ᱨᱩᱯ᱾ ᱚᱸᱰᱮ ᱢᱤᱫᱴᱟᱝ ᱢᱟᱹᱱᱢᱤ ᱦᱚᱲᱢᱚ ᱨᱮ ᱞᱟᱹᱭ ᱠᱮᱫ ᱫᱚᱵᱚᱱ ᱥᱟᱛᱴᱤ ᱵᱷᱩᱜᱟᱹᱜ ᱢᱮᱱᱟᱜᱼᱟ᱾ ᱢᱤᱫᱴᱟᱝ ᱮᱸᱜᱟ ᱠᱷᱚᱞ, ᱟᱹᱰᱤᱭᱟᱹ ᱠᱷᱚᱞ, ᱡᱚᱲ ᱠᱷᱚᱞ ᱪᱷᱟᱲᱟ ᱟᱵᱚᱣᱟᱜ ᱛᱤᱨᱭᱳ ᱵᱟᱹᱱᱩᱜᱼᱟ᱾ ᱱᱚᱜᱼᱚ ᱱᱟ ᱡᱮ ᱛᱤᱨᱭᱳ ᱨᱩᱯ ᱨᱮ ᱦᱚᱲᱢᱚ ᱢᱮᱱᱟᱜ ᱫᱚ, ᱱᱚᱣᱟ ᱞᱤᱴᱟᱹ ᱛᱮ ᱟᱡ ᱫᱟᱹᱭ ᱛᱟᱹᱠᱤᱱ ᱨᱟᱠᱷᱟ ᱫᱚᱦᱚᱣᱟᱜ ᱠᱟᱱᱟ᱾ ᱪᱮᱫ ᱦᱩᱭᱩᱜ ᱠᱟᱱᱟ? ᱢᱤᱫᱴᱟᱝ ᱵᱚᱱ ᱥᱮᱨᱮᱧ ᱟᱸᱡᱚᱢ ᱞᱮᱜᱮ, ᱠᱟᱛᱷᱟ ᱵᱚᱱ ᱢᱩᱪᱟᱹᱫᱟ᱾ ᱢᱟᱹᱱᱢᱤ ᱦᱚᱲᱢᱚ ᱜᱮ ᱯᱩᱠᱷᱨᱤ ᱠᱟᱱᱟ᱾ ᱱᱚᱣᱟ ᱨᱮ ᱵᱟᱦᱟ ᱵᱟᱸᱫᱮᱞᱟ ᱢᱮᱱᱟᱜᱼᱟ᱾ ᱚᱠᱟᱨᱮ ᱢᱮᱱᱟᱜᱼᱟ? ᱢᱚᱞᱚᱝ ᱨᱮ ᱢᱮᱱᱟᱜᱼᱟ᱾ ᱢᱚᱞᱚᱝ ᱨᱮ ᱪᱮᱫ ᱢᱮᱱᱟᱜᱼᱟ? ᱡᱟᱝ ᱵᱟᱦᱟ ᱢᱮᱱᱟᱜᱼᱟ᱾ ᱱᱚᱰᱮ ᱥᱯᱟᱨᱢ ᱢᱮᱱᱟᱜ ᱠᱚᱣᱟ, ᱡᱤᱣᱤ ᱨᱮᱱᱟᱜ ᱟᱫᱷᱟᱨ ᱢᱮᱱᱟᱜᱼᱟ ᱱᱚᱰᱮ᱾ ᱱᱚᱣᱟ ᱟᱨᱟᱫᱷᱚᱱᱟ ᱠᱟᱱᱟ ᱠᱤᱱ᱾ ᱯᱩᱠᱩᱨᱤ ᱯᱮᱸᱰᱮ ᱨᱮ ᱢᱮᱨᱚᱢ ᱫᱚ ᱵᱟᱦᱟ ᱫᱚᱭ ᱥᱮ ᱡᱟ ᱵᱟᱹᱵᱩ, ᱢᱮᱨᱚᱢ ᱫᱚ ᱟᱬᱜᱚ ᱢᱮᱛᱟᱭ ᱢᱮ᱾ ᱯᱩᱠᱩᱨᱤ ᱯᱤᱸᱰᱟᱹ ᱨᱮ ᱢᱮᱨᱚᱢ ᱫᱚ ᱵᱟᱦᱟ ᱫᱚᱭ ᱡᱚᱡᱚᱢ ᱠᱟᱱ᱾ ᱯᱩᱠᱩᱨᱤ ᱯᱤᱸᱰᱟᱹ ᱨᱮ ᱢᱮᱨᱚᱢ ᱫᱚ ᱵᱟᱦᱟ ᱫᱚᱭ ᱡᱚᱡᱚᱢ ᱠᱟᱱ᱾ ᱫᱚ ᱥᱮ ᱡᱟ ᱵᱟᱹᱵᱩ, ᱢᱮᱨᱚᱢ ᱫᱚ ᱞᱟᱜᱟ ᱞᱮᱜᱟᱭᱮᱢ᱾ ᱫᱚ ᱥᱮ ᱡᱟ ᱵᱟᱹᱵᱩ, ᱢᱮᱨᱚᱢ ᱫᱚ ᱟᱬᱜᱚ ᱢᱮᱛᱟᱭ ᱢᱮ᱾ ᱦᱮᱲᱜᱟ, ᱦᱮᱲᱜᱟ, ᱦᱮᱲᱜᱟ ᱢᱮᱨᱚᱢ ᱠᱟᱛᱷᱟ ᱟᱸᱡᱚᱢ ᱢᱮ᱾ ᱦᱮᱲᱜᱚ, ᱦᱮᱲᱜᱚ, ᱦᱮᱲᱜᱚ ᱢᱮᱨᱚᱢ ᱠᱟᱛᱷᱟ ᱟᱸᱡᱚᱢ ᱢᱮ᱾ ᱢᱮᱫ ᱢᱮᱞᱟ ᱦᱚᱴᱚᱨ ᱛᱟᱢ, ᱞᱩᱛᱩᱨ ᱢᱮᱞᱟ ᱦᱩᱲᱩᱝ ᱛᱟᱢ, ᱫᱮᱨᱮᱧ ᱢᱮᱞᱟ ᱫᱟᱞᱟᱯᱟᱱ ᱴᱤᱞᱤ ᱛᱟᱢ᱾ ᱢᱮᱫ ᱢᱮᱞᱟ ᱦᱚᱴᱚᱨ ᱛᱟᱢ, ᱞᱩᱛᱩᱨ ᱢᱮᱞᱟ ᱦᱩᱲᱩᱝ ᱛᱟᱢ, ᱫᱮᱨᱮᱧ ᱢᱮᱞᱟ ᱫᱟᱞᱟᱯᱟᱱ ᱴᱤᱞᱤ ᱛᱟᱢ᱾ ᱯᱩᱠᱩᱨᱤ ᱯᱤᱸᱰᱟᱹ ᱨᱮ ᱢᱮᱨᱚᱢ ᱫᱚ ᱵᱟᱦᱟ ᱫᱚᱭ ᱡᱚᱡᱚᱢ ᱠᱟᱱ᱾ ᱯᱚᱥᱮᱡᱟ ᱵᱟᱹᱵᱩ, ᱢᱮᱨᱚᱢ ᱫᱚ ᱦᱮᱲᱮ ᱜᱚ ᱢᱮᱛᱟᱭ ᱢᱮ᱾ ᱫᱚᱥᱮᱡᱟ ᱵᱟᱹᱵᱩ, ᱢᱮᱨᱚᱢ ᱫᱚ ᱦᱮᱲᱮ ᱜᱚ ᱢᱮᱛᱟᱭ ᱢᱮ᱾ ᱡᱚᱦᱟᱨ ᱜᱚᱸᱥᱟᱭ ᱢᱟᱨᱟᱝ ᱵᱩᱨᱩ᱾ ᱦᱚᱲᱢᱚ ᱨᱩᱯᱤ ᱯᱩᱠᱷᱩᱨᱤ ᱨᱮ, ᱯᱮᱸᱰᱮ ᱢᱟᱱᱮ ᱯᱟᱲ ᱨᱮ, ᱢᱮᱨᱚᱢ ᱨᱩᱯᱤ ᱨᱳᱜᱽ ᱨᱮ ᱨᱳᱜᱽ ᱡᱤᱵᱟᱱᱩ, ᱱᱚᱣᱟ ᱵᱚᱦᱚᱜ ᱨᱮ ᱢᱮᱱᱟᱜ, ᱦᱚᱲᱢᱚ ᱨᱮ ᱥᱟᱲ ᱟᱠᱟᱱ ᱱᱚᱣᱟ ᱵᱟᱦᱟᱭ ᱡᱚᱢ ᱞᱟᱹᱜᱤᱫᱚᱜ ᱠᱟᱱᱟ᱾ ᱛᱟᱦᱞᱮ ᱡᱟᱦᱮᱨ ᱮᱨᱟ ᱢᱟᱨᱟᱝ ᱵᱩᱨᱩ ᱟᱵᱚ 24 ᱜᱷᱚᱱᱴᱟ ᱨᱮᱱᱟᱜ ᱦᱚᱲᱢᱚ ᱨᱟᱠᱷᱟ ᱫᱚᱦᱚ ᱨᱮ ᱢᱮᱱᱟᱜ ᱠᱤᱱᱟ᱾ ᱡᱟᱦᱮᱨ ᱮᱨᱟᱭ ᱢᱮᱛᱟᱭ ᱠᱟᱱᱟ, ᱵᱚᱠᱚᱛ ᱮ ᱢᱮᱛᱟᱭ ᱠᱟᱱᱟ, "ᱫᱚᱥᱮᱡᱟ ᱵᱟᱹᱵᱩ, ᱩᱱᱤ ᱢᱮᱨᱚᱢ ᱵᱟᱦᱟᱭ ᱡᱚᱢ ᱫᱟ, ᱞᱟᱜᱟᱭᱮᱢ᱾" ᱟᱫᱚ ᱵᱚᱠᱚᱛ ᱛᱮᱫ ᱢᱟ ᱦᱟᱱᱟ ᱱᱚᱣᱟ ᱠᱟᱹᱢᱤ ᱨᱮᱭ ᱛᱟᱦᱮᱱ, ᱡᱚᱠᱷᱚᱱ ᱵᱟᱭ ᱪᱟᱞᱟᱜ ᱠᱟᱱᱟ, ᱟᱫᱚ ᱢᱮᱱᱫᱟ, "ᱦᱮᱲᱜᱚ, ᱦᱮᱲᱜᱚ ᱢᱮᱨᱚᱢ, ᱠᱟᱛᱷᱟ ᱟᱸᱡᱚᱢ ᱢᱮ, ᱢᱮᱫ ᱞᱟᱝ ᱦᱚᱴᱚᱨ ᱛᱟᱢᱟ, ᱱᱚᱰᱮ ᱱᱚᱛᱮᱢ ᱧᱮᱞ ᱨᱩᱢ ᱮᱫᱟ, ᱞᱩᱛᱩᱨ ᱞᱟᱝ ᱦᱩᱲᱩᱝ ᱛᱟᱢᱟ, ᱵᱟᱢ ᱟᱸᱡᱚᱢ ᱮᱫᱟ, ᱟᱨ ᱫᱮᱨᱮᱧ ᱞᱟᱝ ᱫᱟᱞ ᱯᱷᱟᱞᱴᱤ ᱛᱟᱢᱟ᱾" ᱟᱵᱚ ᱢᱟᱨᱟᱝ ᱵᱩᱨᱩ ᱡᱟᱦᱮᱨ ᱮᱨᱟ ᱟᱵᱚᱣᱟᱜ ᱫᱮᱦᱚ ᱥᱳᱥᱴᱚᱵ ᱨᱮ ᱡᱤᱣᱤ ᱛᱟᱞᱟᱨᱮ ᱛᱟᱦᱮᱸ ᱠᱟᱛᱮ ᱱᱚᱣᱟ ᱫᱩᱣᱟᱹᱨ, ᱚᱲᱟᱜ ᱫᱩᱣᱟᱹᱨ ᱥᱤᱧ ᱮᱫᱟ ᱠᱤᱱ, ᱡᱷᱤᱡ ᱮᱫᱟ ᱠᱤᱱ, ᱨᱟᱠᱷᱟ ᱫᱚᱦᱚᱭ ᱮᱫᱟ ᱠᱤᱱ, ᱡᱟᱛᱮ ᱪᱮᱫ ᱦᱚᱸ ᱠᱷᱚᱛᱤ ᱵᱟᱝ ᱦᱩᱭᱩᱜ᱾ ᱱᱚᱰᱮ ᱠᱷᱚᱱ ᱟᱵᱚ ᱵᱚᱱ ᱥᱟᱦᱟ ᱞᱮᱱᱠᱷᱟᱱ ᱵᱟᱧᱪᱟᱜ ᱟᱵᱚᱱ᱾ ᱱᱤᱛᱚᱜ ᱫᱚ ᱛᱮᱦᱮᱧ ᱫᱚ ᱤᱱᱟᱹᱜ ᱜᱮᱵᱚᱱ ᱜᱟᱞᱢᱟᱨᱟᱣᱟ᱾ ᱟᱨᱚ ᱡᱟᱦᱟᱸᱭ ᱟᱨᱴᱤᱥᱴ ᱢᱮᱱᱟᱜ ᱠᱚ ᱠᱷᱟᱱ, ᱟᱨᱚ ᱧᱤᱫᱟᱹ ᱱᱟᱦᱟᱜ ᱱᱩᱠᱩ ᱠᱚᱢᱤᱴᱤ ᱠᱚ ᱠᱟᱛᱷᱟ ᱠᱚ ᱜᱟᱞᱢᱟᱨᱟᱣ ᱠᱷᱟᱱ ᱫᱚ, ᱟᱵᱚ ᱫᱮᱥ ᱫᱤᱥᱚᱢ ᱨᱮ ᱡᱟᱦᱮᱨ ᱛᱷᱟᱱ, ᱢᱟᱹᱡᱷᱤ ᱛᱷᱟᱱ ᱵᱚᱱ ᱵᱮᱨᱮᱫᱟ᱾ ᱱᱚᱣᱟ ᱵᱮᱲᱦᱟᱭ ᱛᱮᱵᱚᱱ ᱛᱟᱦᱮᱱᱟ᱾ ᱱᱚᱣᱟ ᱵᱮᱲᱦᱟᱭ ᱛᱮᱵᱚᱱ ᱛᱟᱦᱮᱸ ᱞᱮᱱᱠᱷᱟᱱ ᱜᱮ ᱡᱟᱹᱛᱤ ᱵᱚᱱ ᱵᱮᱨᱮᱫᱚᱜᱼᱟ᱾ ᱢᱟ ᱮᱱᱠᱷᱟᱱ ᱱᱟᱭ ᱱᱟᱯᱟᱭ ᱨᱮ ᱛᱟᱦᱮᱱ ᱛᱟᱵᱚᱱ ᱯᱮ᱾ ᱡᱚᱦᱟᱨ ᱜᱚᱸᱥᱟᱭ ᱢᱟᱨᱟᱝ ᱵᱩᱨᱩ᱾